का क्या हुआ है? आ जाओ, आ जाओ, आ जाओ, आ जाओ, जल्दी जल्दी कमेंट कीजिए, आ जाओ। ᱡᱟᱦᱟᱸᱭ ᱡᱟᱦᱟᱸ ᱨᱮᱜᱮ ᱢᱮᱱᱟᱜ ᱯᱮᱭᱟ, ᱟᱹᱰᱤ ᱞᱚᱜᱚᱱ ᱫᱷᱟᱨᱟ ᱦᱤᱡᱩᱜ ᱛᱟᱵᱚᱱ ᱯᱮ, ᱟᱵᱚᱱᱟᱜ ᱞᱟᱭᱤᱵᱷ ᱨᱮ ᱡᱚᱭᱮᱱ ᱛᱟᱵᱚᱱ ᱯᱮ᱾ ᱛᱮᱦᱮᱧ ᱢᱟ ᱮᱠᱫᱚᱢ ᱟᱹᱰᱤ ᱫᱩᱠ ᱨᱮᱭᱟᱜ ᱠᱟᱛᱷᱟ ᱠᱟᱱᱟ, ᱠᱟᱨᱮᱱᱴ ᱠᱚ ᱵᱚᱱᱫᱚ ᱟᱠᱟᱫ ᱛᱟᱞᱮᱭᱟ, ᱠᱟᱨᱮᱱᱴ ᱠᱚ ᱵᱚᱱᱫᱚ ᱟᱠᱟᱫ ᱛᱟᱞᱮᱭᱟ᱾ ᱱᱚᱢᱚᱥᱠᱟᱨ, ᱡᱚᱦᱟᱨ, ᱥᱩᱵᱷᱚ ᱥᱚᱱᱫᱷᱟ ᱫᱚ ᱵᱟᱝ, ᱥᱩᱵᱷᱚ ᱥᱚᱠᱟᱞ᱾ ᱟᱢ ᱠᱷᱟᱹᱛᱤᱨ ᱛᱮ ᱢᱚᱱ ᱜᱚᱴᱟᱭᱮᱱ, ᱤᱧᱟᱹᱜ ᱢᱚᱱᱮ ᱨᱮ ᱛᱟᱦᱮᱸ ᱥᱟᱱᱟ ᱠᱟᱱ᱾ ᱠᱩᱨᱤᱭᱟ, ᱱᱤᱛ ᱦᱚᱸ ᱵᱟᱝ ᱯᱮ ᱥᱮᱴᱮᱨ ᱞᱮᱱ ᱛᱟᱵᱚᱱ ᱫᱚ, ᱟᱹᱰᱤ ᱞᱚᱜᱚᱱ ᱦᱤᱡᱩᱜ ᱛᱟᱵᱚᱱ ᱯᱮ᱾ जो हमारे लाइव देख रहे हैं अभी, ᱡᱚᱞᱫᱤ ᱡᱚᱞᱫᱤ ᱠᱚᱢᱮᱱᱴ ᱛᱟᱵᱚᱱ ᱯᱮ ᱥᱮ᱾ ᱛᱟᱦᱟᱸᱨᱮ ᱛᱟᱱᱟᱱᱟ ᱛᱟᱨᱱᱟ, ᱛᱟᱦᱟᱸᱨᱮ ᱛᱟᱱᱟᱱᱟ ᱦᱳ, ᱛᱟᱦᱟᱸᱨᱮ ᱛᱟᱱᱟᱱᱟ ᱛᱟᱨᱱᱟ, ᱛᱟᱦᱟᱸᱨᱮ ᱛᱟ ᱦᱳ, ᱛᱟᱦᱟᱸᱨᱮ ᱛᱟ᱾ डाना तूफान आ रहा है हमारा वेस्ट बंगाल में, अभी नहीं, आज से शुरू होने वाला है। तो तूफान का नाम दिया है डाना। क्या नाम है? डाना दिया है। तो मेघला मेघला वेदर आया था और बादल भी आ गया, अभी तक नहीं हुआ। ᱚᱱᱟ ᱱᱤᱛ ᱫᱷᱟᱹᱵᱤᱡ ᱦᱚᱸ ᱵᱟᱝ ᱦᱮᱡ ᱟᱠᱟᱱ ᱛᱟᱵᱚᱱᱟ ᱰᱟᱱᱟ ᱢᱮᱱᱛᱮ ᱡᱟᱦᱟᱸ ᱦᱚᱭ ᱜᱷᱩᱨᱱᱤᱡᱷᱚᱲ ᱦᱤᱡᱩᱜ ᱠᱟᱱᱟ ᱥᱮ, ᱚᱱᱟ ᱫᱚ ᱱᱤᱛ ᱫᱷᱟᱹᱵᱤᱡ ᱟᱹᱣᱨᱤ ᱥᱮᱴᱮᱨᱚᱜᱼᱟ᱾ ᱢᱮᱜᱷᱞᱟ ᱢᱮᱜᱷᱞᱟ ᱣᱮᱫᱟᱨ ᱮ ᱫᱚᱦᱚ ᱠᱟᱫᱟᱭ, ᱟᱹᱰᱤ ᱴᱷᱤᱠ ᱵᱩᱡᱷᱟᱹᱜ ᱠᱟᱱᱟ, ᱨᱮᱭᱟᱲ ᱨᱮᱭᱟᱲ ᱴᱷᱟᱱᱰᱟ ᱴᱷᱟᱱᱰᱟ ᱵᱩᱡᱷᱟᱹᱜ ᱠᱟᱱᱟ᱾ ᱠᱚᱛᱮᱠ ᱜᱩᱞᱳ ᱡᱷᱟᱢᱮᱞᱟ ᱦᱚᱲ ᱠᱚ ᱦᱤᱡᱩᱜ ᱠᱟᱱ ᱛᱟᱵᱚᱱᱟ ᱱᱤᱛᱚᱜ ᱫᱚ᱾ ᱡᱷᱟᱢᱮᱞᱟ ᱦᱤᱡᱩᱜ ᱠᱟᱱ ᱛᱟᱵᱚᱱᱟ, ᱢᱤᱫᱴᱮᱱ ᱡᱷᱟᱢᱮᱞᱟ᱾ ᱦᱮᱸ, ᱟᱞᱚᱢ ᱚᱨᱚᱝᱟ, ᱟᱹᱲᱤᱥ ᱜᱤᱧ ᱟᱸᱡᱚᱢ ᱫᱟ ᱤᱧ ᱫᱚ, ᱵᱤᱪᱷᱚᱠ ᱩᱛᱟᱹᱨ ᱟᱠᱟᱱᱟ᱾ ᱦᱮᱸ? ᱚᱸᱰᱮ ᱛᱤᱸᱜᱩ ᱠᱟᱛᱮ ᱢᱟᱥᱮ ᱚᱨᱚᱝ ᱢᱮ, ᱪᱮᱫᱠᱟᱢ ᱥᱟᱰᱮ ᱦᱚᱪᱚᱭᱟ? ᱚᱸᱰᱮ ᱛᱤᱸᱜᱩ ᱠᱟᱛᱮ ᱞᱮ ᱠᱮᱢᱨᱟ ᱢᱮᱭᱟ᱾ ᱢᱟ, ᱥᱮᱛᱟᱜ ᱯᱟᱭᱟᱨ ᱨᱮ ᱱᱩᱭᱟᱜ ᱵᱷᱚᱝᱜᱤ ᱠᱟᱹᱴᱤᱡ ᱵᱚᱱ ᱧᱮᱞ ᱞᱮᱜᱮ᱾ ᱢᱟ, ᱢᱟ, ᱚᱨᱚᱝ ᱢᱮ, ᱢᱟ᱾ 1, 2, 3, ᱯᱟ, ᱯᱟ, ᱯᱟ᱾ ᱵᱟᱯᱨᱮ, ᱵᱤᱥᱟᱞᱮ ᱚᱨᱚᱝ ᱠᱮᱫᱟᱭ᱾ ᱟᱞᱚᱢ ᱚᱨᱚᱝᱟ, ᱤᱧ ᱫᱚ ᱟᱹᱲᱤᱥ ᱜᱤᱧ ᱟᱸᱡᱚᱢ ᱫᱟ᱾ ᱯᱮᱸᱪ, ᱯᱚᱸᱪ, ᱯᱮᱸᱪ, ᱯᱚᱸᱪ, ᱥᱮᱛᱟᱜ ᱠᱷᱚᱱᱟᱜ ᱜᱮ᱾ ᱟᱞᱚᱢ, ᱟᱵᱟᱨ ᱟᱞᱚᱢ ᱚᱨᱚᱝᱟ᱾ ᱪᱮᱫ ᱯᱷᱳᱴᱳ ᱧᱮᱞᱟ ᱚᱨᱚᱝᱟ? ᱚᱨᱚᱝᱟᱜ ᱫᱚ ᱪᱮᱫ ᱯᱷᱳᱴᱳᱢ ᱧᱮᱞᱟ? ᱱᱚᱰᱮ ᱧᱮᱞᱟᱢ ᱛᱚ, ᱦᱚᱲ ᱠᱚ ᱦᱤᱡᱩᱜ ᱠᱟᱱ ᱛᱟᱵᱚᱱᱟ, ᱢᱤᱫᱴᱟᱝ ᱠᱚ ᱞᱟᱭᱤᱠ ᱠᱟᱜ ᱛᱟᱵᱚᱱᱟ᱾ ᱟᱫᱚ ᱚᱱᱛᱮ ᱫᱚ ᱵᱟᱝ ᱧᱟᱢᱚᱜᱼᱟ, ᱱᱚᱝᱠᱟ ᱛᱮᱜᱮ ᱩᱫᱩᱜ ᱧᱮᱧᱟᱢᱚᱜᱼᱟ᱾ ᱱᱚᱝᱠᱟ ᱛᱮᱜᱮ, ᱦᱮᱸ, ᱟᱞᱚᱢ ᱚᱨᱚᱝᱟ ᱞᱩᱛᱩᱨ ᱨᱮ᱾ ᱟᱹᱲᱤᱥ ᱜᱮ ᱟᱸᱡᱚᱢ ᱫᱟᱹᱧ, ᱤᱧ ᱵᱮᱥ ᱵᱟᱹᱧ ᱵᱩᱡᱷᱟᱹᱣ ᱮᱫᱟ᱾ ᱚᱱᱟ ᱯᱟᱸ ᱯᱚᱸ, ᱯᱟᱸ ᱯᱚᱸ᱾ ᱚᱸᱰᱮ ᱞᱟᱭᱤᱵᱷ ᱤᱧ ᱪᱟᱹᱞᱩ ᱠᱟᱫᱟ, ᱵᱟᱢ ᱵᱩᱡᱽ ᱫᱟᱲᱮᱭᱟᱜ ᱠᱟᱱᱟ᱾ ᱦᱚᱲ ᱚᱨᱚᱝ ᱢᱟ ᱫᱟᱹᱲ ᱠᱚ ᱦᱚᱲ᱾ ᱟᱞᱚᱢ ᱚᱨᱚᱝᱟ᱾ ᱵᱮᱴᱟᱨᱤ ᱢᱟ ᱵᱟᱹᱱᱩᱜ ᱛᱟᱵᱚᱱᱟ, ᱛᱮᱦᱮᱧ ᱫᱚ ᱯᱩᱨᱟᱹ ᱮᱠᱫᱚᱢ ᱪᱮᱫ ᱯᱟᱨᱥᱮᱱᱴ ᱫᱚ ᱥᱟᱹᱨᱤ ᱥᱟᱹᱨᱤ ᱢᱮᱛᱟᱢ ᱠᱟᱱᱟ᱾ ᱚᱲᱟᱜ ᱪᱟᱜ ᱢᱮ᱾ ᱞᱚᱦᱚᱫᱚᱜ ᱢᱟᱢ᱾ ᱪᱷᱟᱛᱟᱧ ᱟᱹᱜᱩᱭᱟ ᱢᱤᱫ ᱫᱷᱟᱣ᱾ ᱪᱷᱟᱛᱟ ᱡᱩᱫᱤ ᱵᱟᱹᱱᱩᱜ ᱠᱷᱟᱱ? ᱵᱟᱵᱟ ᱦᱚᱲ ᱱᱚᱝᱠᱟ ᱞᱟᱝ ᱪᱷᱟᱛᱟ ᱠᱚᱜᱼᱟ᱾ ᱱᱚᱝᱠᱟ ᱞᱟᱝ ᱞᱚᱦᱚᱫᱚᱜ ᱢᱟ ᱱᱚᱰᱮ᱾ ᱵᱟᱞᱟᱝ ᱞᱚᱦᱚᱫᱚᱜᱼᱟ, ᱪᱷᱟᱛᱟ ᱠᱚᱜᱼᱟ ᱞᱟᱝ, ᱠᱷᱟᱡ ᱫᱚ ᱱᱩᱭ ᱦᱚᱸᱞᱟᱝ ᱪᱷᱟᱛᱟᱭᱟ, ᱤᱧ ᱦᱚᱸᱧ ᱪᱷᱟᱛᱟᱜᱼᱟ᱾ ᱦᱮᱸ, ᱫᱚ ᱪᱷᱟᱛᱟ ᱟᱹᱜᱩᱭ ᱢᱮ ᱛᱟᱦᱚᱞᱮ᱾ ᱱᱚᱝᱠᱟ ᱵᱟᱵᱚ ᱞᱚᱦᱚᱫᱚᱜᱼᱟ᱾ ᱦᱳᱭ ᱛᱚ, ᱞᱚᱦᱚᱫ ᱞᱚᱦᱚᱫᱚᱜ ᱦᱟᱸᱜ᱾ ᱢᱟ ᱟᱹᱜᱩᱭ ᱛᱟᱯᱮ ᱪᱷᱟᱛᱟ, ᱞᱚᱦᱚᱫ ᱮᱱᱟ ᱵᱚᱱ᱾ ᱞᱚᱦᱚᱫ ᱮᱱᱟ ᱵᱚᱱ᱾ ᱚᱱᱟ ᱛᱮᱵᱚᱱ ᱯᱚᱴᱚᱢᱚᱜᱼᱟ᱾ ᱠᱚᱴᱷᱤᱱ ᱦᱚᱭ ᱫᱟᱭ᱾ ᱦᱚᱭ ᱫᱟᱭ᱾ ᱟᱞᱮ ᱥᱮᱫ ᱠᱚᱴᱷᱤᱱ ᱦᱚᱭ ᱫᱟᱭ᱾ ᱟᱞᱮ ᱥᱮᱫ ᱠᱚᱴᱷᱤᱱ ᱫᱚᱢᱮ ᱦᱚᱭ ᱫᱟᱭ᱾ ᱟᱯᱮ ᱥᱮᱫ ᱦᱚᱭ ᱫᱟᱭ ᱥᱮ ᱵᱟᱝ? ᱟᱯᱮ ᱥᱮᱫ ᱦᱚᱭ ᱫᱟᱭ ᱥᱮ ᱵᱟᱝ? ᱟᱞᱮ ᱥᱮᱫ ᱫᱚ ᱦᱚᱭ ᱫᱟᱭ᱾ ᱵᱟᱠᱚ ᱚᱱᱠᱟᱭᱟ, ᱢᱚᱪᱟ ᱯᱮ ᱥᱟᱰᱮ ᱦᱚᱪᱚᱭᱮᱫ ᱛᱮ᱾ ᱦᱮᱸ? ᱫᱤᱱ ᱫᱤᱱ ᱥᱟᱰᱮ ᱦᱚᱪᱚᱭᱟ᱾ ᱪᱮᱫᱠᱟ? ᱚᱱᱠᱟᱱ ᱥᱟᱰᱮ ᱦᱚᱪᱚᱭᱟ ᱫᱤᱱ ᱫᱤᱱ᱾ 2% each. ᱫᱟᱫᱟ ᱞᱟᱹᱰᱩ ᱡᱚᱢ ᱦᱚᱪᱚ ᱠᱮᱫ ᱵᱚᱱᱟ᱾ ᱦᱮᱸ᱾ ᱵᱟᱝ ᱡᱚᱢ ᱦᱚᱪᱚ ᱠᱟᱜ ᱵᱚᱱᱟᱭ᱾ ᱡᱚᱢ ᱦᱚᱪᱚ ᱠᱟᱜ ᱵᱚᱱᱟ᱾ ᱡᱚᱢ ᱦᱚᱪᱚ ᱠᱟᱜ ᱵᱚᱱᱟ᱾ ᱦᱮᱸ᱾ ᱟᱨᱦᱚᱸ ᱛᱮᱦᱮᱧ ᱮ ᱡᱚᱢ ᱦᱚᱪᱚ ᱵᱚᱱᱟ᱾ ᱟᱨᱦᱚᱸ ᱛᱮᱦᱮᱧ ᱮ ᱡᱚᱢ ᱦᱚᱪᱚ ᱵᱚᱱᱟ᱾ ᱫᱟᱫᱟ᱾ ᱦᱮᱸ᱾ ᱚᱸᱰᱮ ᱠᱟᱹᱴᱤᱡ ᱵᱟᱭ ᱵᱟᱭ ᱢᱮ, ᱞᱟᱹᱭ ᱢᱮ ᱡᱚᱦᱟᱨ ᱜᱮ᱾ ᱚᱠᱟᱨᱮ ᱢᱮᱱᱟᱢᱟ? ᱦᱮᱸ, ᱞᱟᱹᱭ ᱢᱮ ᱫᱟᱫᱟ᱾ ᱟᱞᱮ ᱞᱟᱹᱰᱩ ᱡᱚᱢ ᱦᱚᱪᱚ ᱞᱮᱢᱮ᱾ ᱟᱹᱰᱤ ᱞᱚᱜᱚᱱ ᱞᱚᱜᱚᱱ ᱦᱤᱡᱩᱜ ᱛᱮ᱾ ᱟᱹᱰᱤ ᱞᱚᱜᱚᱱ ᱞᱚᱜᱚᱱ ᱯᱮ᱾ ᱵᱷᱟᱜᱮ ᱧᱚᱜ ᱨᱚᱲ ᱢᱮ, ᱚᱱᱟᱢ ᱜᱮᱨ ᱢᱟ᱾ ᱟᱹᱰᱤ ᱞᱚᱜᱚᱱ ᱞᱚᱜᱚᱱ ᱦᱤᱡᱩᱜ ᱯᱮ᱾ ᱩᱥᱟᱹᱨᱟ ᱩᱥᱟᱹᱨᱟ᱾ ᱟᱹᱰᱤ ᱞᱚᱜᱚᱱ ᱞᱚᱜᱚᱱ ᱦᱤᱡᱩᱜ ᱢᱮ᱾ ᱡᱟᱦᱟᱸ ᱨᱮᱜᱮᱢ ᱛᱟᱦᱮᱱᱟ᱾ ᱡᱟᱦᱟᱸ ᱨᱮᱜᱮᱢ ᱛᱟᱦᱮᱱᱟ᱾ ᱟᱹᱰᱤ ᱞᱚᱜᱚᱱ ᱦᱤᱡᱩᱜ ᱢᱮ᱾ ᱟᱹᱰᱤ ᱞᱚᱜᱚᱱ ᱦᱤᱡᱩᱜ ᱢᱮ᱾ ᱟᱞᱚᱢ ᱚᱨᱚᱝᱟ, ᱨᱮᱨᱮᱡ ᱟᱹᱧ ᱱᱤᱛᱚᱜ ᱫᱚ᱾ ᱯᱚᱠᱚᱴ ᱨᱮ ᱥᱟᱢᱵᱟᱣ ᱠᱟᱜ ᱢᱮ᱾ ᱵᱷᱤᱸᱫᱟᱹᱲᱚᱜ ᱟᱢ ᱱᱚᱛᱮ᱾ ᱧᱩᱨᱦᱟᱹᱜ ᱟᱢ᱾ ᱞᱚᱜᱚᱱ ᱦᱤᱡᱩᱜ ᱢᱮ ᱞᱟᱹᱭᱤᱴ ᱛᱮ᱾ ᱛᱮᱦᱮᱧ ᱫᱚ ᱪᱮᱫ ᱵᱚᱱ ᱩᱛᱩᱭᱮᱫᱟ? ᱤᱧ ᱵᱟᱹᱧ ᱵᱟᱲᱟᱭᱟ᱾ ᱩᱛᱩ ᱟᱹᱞᱩ ᱟᱨ ᱪᱮᱫ? ᱟᱢ ᱞᱟᱹᱭ ᱢᱮ᱾ ᱟᱢᱜᱮᱢ ᱧᱮᱞ ᱠᱮᱫ ᱫᱚ, ᱜᱮᱫ ᱠᱮᱫ ᱫᱚ᱾ ᱵᱟᱸᱫᱷᱟ ᱠᱚᱯᱤ᱾ ᱚᱠᱟ ᱨᱮᱵᱚᱱ ᱧᱟᱢ ᱠᱮᱫᱟ ᱵᱟᱸᱫᱷᱟ? ᱠᱤᱨᱤᱧ ᱠᱮᱫ ᱫᱚᱭ ᱢᱟ ᱵᱟᱸᱫᱷᱟ ᱠᱚᱯᱤ᱾ ᱵᱟᱸᱫᱷᱟ ᱠᱚᱯᱤ ᱠᱤᱨᱤᱧ ᱠᱮᱫᱟᱭ? ᱦᱮᱸ᱾ ᱥᱚᱛᱛᱤᱢ ᱞᱟᱹᱭ ᱫᱟ ᱛᱚ? ᱦᱮᱸ᱾ ᱦᱮᱸ᱾ ᱥᱟᱹᱨᱤ ᱥᱟᱹᱨᱤᱢ ᱞᱟᱹᱭ ᱫᱟ ᱛᱚ? ᱟᱢ ᱫᱚ ᱱᱚᱝᱠᱟ ᱠᱚᱜ ᱢᱮ, ᱟᱢ ᱫᱚ ᱟᱞᱚᱢ ᱫᱤᱥᱟᱹᱜᱼᱟ᱾ ᱵᱟᱸᱫᱷᱟ ᱠᱚᱯᱤ, ᱵᱟᱸᱫᱷᱟ ᱠᱚᱯᱤ, ᱟᱹᱞᱩ ᱵᱷᱟᱡᱟ᱾ ᱪᱟᱞᱟᱜ ᱠᱟᱱᱟ ᱠᱚ ᱥᱮ ᱵᱟᱝ? ᱪᱟᱞᱟᱜ ᱠᱟᱱᱟ ᱠᱚ ᱥᱮ ᱵᱟᱝ? ᱪᱮᱫ ᱪᱚᱝ? ᱦᱤᱡᱩᱜ ᱠᱟᱱᱟ ᱠᱚ ᱥᱮ ᱵᱟᱝ? ᱞᱟᱹᱭ ᱢᱮ, ᱦᱚᱭ ᱫᱟᱜ ᱛᱮ᱾ ᱦᱚᱭ ᱫᱟᱜ ᱛᱮ ᱵᱟᱠᱚ ᱦᱤᱡᱩᱜ ᱠᱟᱱᱟ ᱛᱮᱦᱮᱧ ᱫᱚ᱾ ᱢᱤᱫ ᱵᱟᱨ ᱠᱚ, ᱵᱟᱨᱭᱟ ᱠᱚ ᱞᱟᱭᱤᱠ ᱦᱚᱴᱚ ᱠᱟᱫᱟ, ᱵᱟᱨᱭᱟ ᱠᱤᱱ ᱢᱮᱱᱟᱜ ᱠᱤᱱᱟ᱾ ᱡᱷᱚᱛᱚ ᱪᱟᱨᱡᱽ ᱪᱟᱵᱟ ᱟᱠᱟᱱ ᱛᱟᱠᱚᱣᱟ᱾ ᱱᱚᱣᱟ ᱦᱚᱸ 10% ᱢᱮᱱᱟᱜᱼᱟ, ᱢᱤᱫ ᱜᱷᱟᱹᱲᱤᱡ ᱪᱟᱹᱞᱩ ᱠᱟᱛᱮ ᱤᱧ ᱵᱚᱱᱫᱚ ᱜᱤᱰᱤ ᱠᱟᱜᱼᱟ᱾ ᱥᱮᱛᱟᱜ ᱵᱮᱲᱟ ᱠᱚ ᱵᱚᱱᱫᱚ ᱠᱮᱫᱟ ᱠᱚ, ᱢᱤᱫ ᱧᱤᱫᱟᱹ ᱵᱟᱠᱚ ᱵᱚᱱᱫᱚ ᱞᱮᱫᱟ ᱠᱟᱨᱮᱱᱴ᱾ ᱤᱧ ᱫᱩᱧ ᱵᱷᱩᱞ ᱟᱱᱟ ᱛᱚ, ᱧᱤᱫᱟᱹ ᱵᱟᱹᱧ ᱪᱟᱨᱡᱽ ᱞᱮᱫᱟ᱾ ᱫᱤᱵᱽᱵᱤ ᱱᱤᱛᱚᱜ ᱨᱚᱯᱚᱲ ᱦᱩᱭ ᱠᱚᱜᱼᱟ ᱟᱹᱰᱤ ᱪᱮᱦᱨᱟ, ᱱᱤᱡᱮ ᱠᱚ ᱱᱤᱭᱩᱡᱽ ᱠᱚ ᱧᱮᱞ ᱦᱩᱭ ᱠᱚᱜᱼᱟ᱾ ᱞᱟᱭᱤᱵᱷ ᱨᱮ ᱞᱚᱜᱚᱱ ᱫᱷᱟᱨᱟ ᱡᱚᱲᱟᱜ ᱯᱮ, ᱦᱤᱡᱩᱜ ᱯᱮ, ᱥᱮᱱᱚᱜ ᱯᱮ, ᱠᱚᱢᱮᱱᱴ ᱯᱮ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱦᱮᱸ᱾ ᱥᱟᱵᱥᱠᱨᱟᱭᱤᱵ ᱯᱮ, ᱠᱷᱟᱹᱞᱤ ᱥᱟᱵᱥᱠᱨᱟᱭᱤᱵ᱾ ᱫᱤᱠᱩ ᱞᱮᱠᱟ ᱢᱚᱱᱮ ᱠᱟᱱᱟ᱾ ᱥᱟᱵᱥᱠᱨᱟᱭᱤᱵ ᱯᱮ᱾ ᱥᱟᱵᱥᱠᱨᱟᱭᱤᱵ ᱯᱮ, ᱞᱟᱭᱤᱠ ᱯᱮ, ᱞᱟᱭᱤᱠ ᱫᱚ ᱞᱟᱭᱤᱠ ᱫᱟᱲᱮᱭᱟᱜ᱾ ᱯᱮᱲᱟ ᱵᱚᱸᱜᱟ ᱞᱮᱠᱟᱭ ᱯᱤᱴᱤᱡ ᱠᱤᱫᱤᱧᱟ᱾ ᱵᱚᱸᱜᱟ᱾ ᱳᱭ ᱪᱚ ᱵᱚᱸᱜᱟ ᱜᱮ ᱪᱮᱫ ᱪᱚ ᱯᱤᱴᱤᱡ ᱠᱮᱫ ᱢᱮᱭᱟᱭ᱾ ᱟᱨ ᱛᱟᱦᱞᱮ ᱱᱚᱝᱠᱟ ᱛᱤᱢ ᱞᱟᱦᱟ ᱠᱮᱫ ᱠᱷᱟᱱ ᱫᱚ ᱱᱚᱝᱠᱟ ᱠᱮᱫ᱾ ᱫᱩᱞ ᱯᱟᱛᱟ᱾ ᱱᱤᱭᱟᱹ ᱠᱚ ᱡᱟᱦᱟᱸ ᱨᱮ ᱡᱚᱡᱚ ᱡᱚ ᱞᱮᱱᱟ, ᱚᱱᱟ ᱦᱚᱸ ᱧᱩᱨᱩ ᱥᱟᱨᱮᱡᱚᱜ ᱪᱚ ᱵᱟᱝ ᱪᱚ᱾ ᱧᱩᱨᱩ ᱪᱟᱵᱟᱜ ᱠᱟᱱᱟ, ᱧᱩᱨᱩ ᱠᱟᱱᱟ᱾ ᱟᱪᱪᱷᱟ, ᱡᱚᱢᱟᱞᱮ᱾ ᱟᱪᱪᱷᱟ, ᱞᱮ ᱡᱚᱢᱟ᱾ ᱦᱟᱱᱮ ᱢᱤᱫᱴᱟᱝ, ᱦᱟᱱᱮ ᱡᱷᱤᱱᱠᱟᱹ ᱠᱟᱱᱟ, ᱡᱷᱤᱱᱠᱟᱹ ᱫᱚ᱾ ᱪᱮᱫ ᱠᱚ ᱧᱩᱣᱟᱜ ᱫᱚ? ᱦᱟᱱᱮ ᱡᱷᱤᱱᱠᱟᱹ ᱫᱚ, ᱡᱷᱤᱱᱠᱟᱹ ᱫᱚ᱾ ᱡᱷᱤᱱᱠᱟᱹ ᱫᱚ᱾ ᱪᱮᱫ ᱠᱚ ᱵᱚᱞᱮ? ᱥᱟᱠᱟᱢ ᱢᱩᱪᱟᱹᱫ ᱨᱮ᱾ ᱡᱷᱤᱱᱠᱟᱹ ᱡᱷᱚᱯᱚᱨ᱾ ᱱᱚᱰᱮ ᱧᱟᱯᱤ᱾ ᱱᱩᱠᱩ ᱫᱚ ᱱᱩᱠᱩ ᱢᱤᱫ ᱥᱮᱴ ᱠᱟᱱᱟ ᱠᱚ᱾ ᱧᱩᱨᱩᱜᱼᱟ᱾ ᱤᱧ ᱫᱚ ᱮᱠᱞᱟ ᱜᱮ ᱧᱩᱭᱟ᱾ 10 ᱴᱟᱠᱟ᱾ ᱠᱷᱩᱵ ᱠᱚᱲᱟ ᱧᱚᱜ᱾ ᱡᱷᱩᱱᱠᱟᱹ ᱡᱷᱟᱯᱚᱲ᱾ ᱠᱷᱩᱵ ᱠᱚᱲᱟ ᱧᱚᱜ᱾ ᱟᱨ ᱡᱷᱩᱱᱠᱟᱹ ᱡᱷᱟᱯᱚᱲ, ᱡᱷᱩᱱᱠᱟᱹ ᱡᱷᱟᱯᱚᱲ ᱡᱟᱢᱟ᱾ ᱟᱵᱟᱨ ᱠᱟᱴᱟ ᱵᱚᱱ ᱡᱷᱩᱱᱠᱟᱹ ᱡᱷᱟᱯᱚᱲ, ᱡᱷᱩᱱᱴᱩ ᱡᱷᱟᱯᱚᱲ, ᱡᱷᱩᱱᱴᱩ ᱡᱷᱟᱯᱚᱲ᱾ ᱡᱷᱩᱱᱴᱩ ᱡᱷᱟᱯᱚᱲ᱾ ᱟᱢᱟᱜ ᱦᱟᱹᱥᱩ ᱠᱟᱱ ᱛᱟᱢᱟ ᱰᱟᱹᱰᱤ ᱪᱚᱝ? ᱫᱟᱹᱲᱤ ᱦᱟᱹᱥᱩ ᱠᱟᱱ ᱛᱤᱧᱟ᱾ ᱜᱮᱫ ᱛᱟᱢ᱾ ᱜᱮᱫ ᱛᱤᱧᱟᱹᱧ᱾ ᱜᱮᱫ ᱟᱠᱟᱫ ᱛᱟᱢᱟᱢ? ᱜᱮᱫ ᱟᱠᱟᱫ ᱛᱟᱢᱟᱢ? ᱧᱮᱞ ᱢᱮ᱾ ᱩᱱᱤ ᱢᱤᱫᱴᱤᱡ ᱢᱚᱴᱟ ᱠᱚᱲᱟ ᱥᱮ, ᱟᱸᱫᱚ ᱠᱟᱱᱟᱜ ᱛᱮ ᱵᱟᱝ ᱦᱩᱭᱩᱜ ᱠᱟᱱ ᱛᱟᱭᱟ᱾ ᱦᱮᱸ, ᱟᱫᱚ ᱠᱩᱫᱤ ᱟᱹᱜᱩ ᱠᱮᱫ ᱛᱮ ᱦᱚᱭᱮᱫ ᱛᱟᱭᱟ᱾ ᱠᱩᱫᱤ ᱛᱚ ᱵᱟᱝ ᱜᱮᱫᱚᱜᱼᱟ ᱢᱮᱫ ᱠᱚ᱾ ᱟᱨ ᱱᱚᱝᱠᱟ ᱢᱮ, ᱛᱩᱞ ᱢᱮ᱾ ᱤᱧ ᱦᱚᱸᱛᱚ ᱚᱱᱠᱟᱭᱮᱱᱟᱹᱧ᱾ ᱤᱧ ᱛᱟᱦᱞᱮ ᱵᱷᱳᱨ ᱛᱤᱧ ᱪᱟᱨᱡᱟ᱾ ᱠᱩ, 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 ᱠᱩ᱾ ᱠᱩ, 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 ᱠᱩ᱾ ᱠᱤ, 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 ᱠᱩ, ᱠᱩ, ᱠᱩ᱾ ᱴᱷᱩᱠᱨᱤ ᱦᱚᱫᱚᱨ, ᱦᱚᱫᱚᱨᱚ᱾ ᱪᱤᱠᱟᱹ ᱛᱚ ᱯᱚᱴᱚᱢ? ᱟᱵᱟ, ᱯᱚᱴᱚᱨᱤᱧ ᱢᱮ ᱢᱟᱢᱟ᱾ ᱟ ᱵᱟᱵᱟ᱾ ᱯᱚᱴᱚᱨ ᱢᱮᱭᱟᱹᱧ? ᱦᱮᱸ᱾ ᱟᱪᱪᱷᱟ, ᱴᱷᱤᱠ ᱜᱮᱭᱟ᱾ ᱛᱮᱦᱮᱧ᱾ ᱵᱟ, ᱡᱩᱛᱟᱹ ᱠᱚᱠᱚ ᱦᱟᱛᱟᱣ᱾ ᱡᱩᱛᱟᱹ ᱠᱚ᱾ ᱦᱤᱨᱳ ᱠᱚᱲᱟ᱾ ᱦᱤᱨᱳ ᱠᱚᱲᱟ᱾ ᱪᱷᱟᱹᱯᱨᱤ ᱡᱩᱛᱟᱹ᱾ ᱵᱟᱝ, ᱪᱷᱟᱹᱯᱨᱤ ᱜᱮ, ᱦᱚᱯᱚᱱ ᱪᱷᱟᱹᱯᱨᱤ᱾ ᱦᱚᱯᱚᱱ ᱪᱷᱟᱹᱯᱨᱤ᱾ ᱦᱮᱸ᱾ ᱞᱟᱹᱴᱩ ᱫᱚ ᱪᱷᱟᱹᱯᱨᱤ ᱡᱩᱛᱟᱹ ᱠᱚ ᱦᱟᱛᱟᱣ ᱠᱟᱜ ᱟᱹᱰᱤ ᱡᱳᱨ ᱛᱮ ᱫᱟᱜᱽ ᱢᱮ᱾ ᱵᱟᱭ ᱫᱟᱜᱟ ᱱᱚᱝᱠᱟ, ᱱᱚᱜᱼᱚ ᱱᱚᱝᱠᱟ ᱜᱮ ᱫᱟᱜᱟᱭ᱾ ᱟᱹᱰᱤ ᱡᱳᱨ ᱛᱮ ᱵᱟᱢ ᱫᱟᱜᱟ ᱟᱢ ᱦᱮᱸ᱾ ᱟᱹᱰᱤ ᱡᱳᱨ ᱛᱮ ᱵᱟᱢ ᱫᱟᱜᱟ ᱟᱢ ᱦᱮᱸ ᱰᱩᱰᱩ᱾ ᱟᱢ ᱦᱮᱸ ᱟᱢ ᱤᱡ ᱡᱚᱝᱮᱢ ᱪᱟᱞᱟᱜ᱾ ᱵᱷᱩᱞᱮᱢ ᱵᱚᱠᱟᱜ ᱠᱟᱱᱟ᱾ ᱨᱟᱹᱜᱤᱜ ᱠᱟᱹᱱᱟᱹᱧ᱾ ᱤᱧ ᱦᱚᱸᱛᱚᱧ ᱨᱟᱹᱜᱤ ᱥᱟᱰᱚᱜ ᱠᱟᱱᱟ᱾ ᱤᱧ ᱦᱚᱸᱧ ᱨᱟᱹᱜᱤ ᱥᱟᱰᱚᱜ ᱠᱟᱱᱟ᱾ ᱤᱧ ᱦᱚᱸ᱾ ᱤᱧ ᱫᱚ ᱨᱟᱹᱜᱤᱜ ᱢᱟᱹᱧ ᱫᱟᱠᱟᱧ ᱡᱚᱢᱟ᱾ ᱤᱧ ᱦᱚᱸ ᱨᱟᱹᱜᱤᱜ ᱢᱟᱹᱧ ᱥᱮ ᱫᱟᱠᱟᱧ ᱡᱚᱢᱟ᱾ ᱤᱧ ᱫᱚ ᱩᱛᱩ ᱵᱟᱹᱧ ᱫᱚᱦᱚ ᱟᱢᱟ, ᱨᱟᱹᱜᱤᱜ ᱢᱟᱹᱧ, ᱚᱱᱠᱟ ᱫᱟᱠᱟᱧ ᱡᱚᱢᱟ᱾ ᱥᱤᱢ ᱵᱷᱟᱹᱡᱤ ᱪᱟᱵᱟ ᱠᱮᱫᱟ ᱯᱮ, ᱥᱤᱢ ᱵᱷᱟᱹᱡᱤ? ᱥᱤᱢ ᱜᱚᱡ ᱩᱛᱟᱹᱨ ᱠᱟᱛᱮ ᱫᱟᱠᱟᱧ ᱡᱚᱢ ᱩᱛᱟᱹᱨᱟ, ᱨᱟᱹᱜᱤᱜ ᱢᱟᱹᱧ᱾ ᱤᱧ ᱦᱚᱸ ᱨᱟᱹᱜᱤᱜ ᱢᱟᱹᱧ ᱥᱮ ᱩᱛᱩ ᱤᱧ ᱠᱚᱲᱟᱭ ᱨᱮ ᱡᱚᱢ ᱪᱟᱵᱟᱭᱟᱹᱧ᱾ ᱤᱧ ᱦᱚᱸ ᱠᱚᱲᱟᱭ ᱨᱮᱜᱮᱧ ᱡᱚᱢ ᱪᱟᱵᱟᱭᱟ᱾ ᱢᱮᱥᱟ ᱢᱮᱥᱟ ᱞᱟᱝ ᱡᱚᱢᱟ᱾ ᱢᱟᱢᱤ ᱱᱟᱞᱤ, ᱚᱱᱠᱟ ᱥᱮ ᱪᱮᱫ? ᱢᱩᱢᱤ ᱡᱩᱨᱤ ᱟᱢᱟᱜ ᱡᱚᱵᱨᱮ ᱵᱟ᱾ ᱢᱤᱱᱟᱨᱤ ᱰᱚᱵ ᱰᱚᱵᱟ ᱛᱩᱞᱤ ᱫᱷᱩᱯᱤ᱾ ᱚᱠᱟᱢ ᱵᱟᱲᱟᱭᱟ? ᱠᱩᱠᱩ ᱠᱩᱠᱩᱭ ᱢᱮ ᱦᱮᱸ᱾ ᱠᱩᱠᱩ ᱠᱩᱠᱩ ᱠᱩᱠᱩ᱾ ᱚᱱᱠᱟᱭ ᱢᱮ ᱦᱮᱸ᱾ ᱠᱤᱠᱤ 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 ᱠᱤᱠᱤ᱾ ᱩᱱᱠᱩ ᱞᱟᱹᱪᱩ ᱫᱟᱫᱟ ᱟᱹᱰᱤ ᱫᱤᱱ ᱯᱚᱨᱮ ᱫᱚ ᱪᱤᱠᱟᱹ ᱞᱮᱫᱟᱭ? ᱚᱱᱠᱟ᱾ ᱠᱩᱠᱩ ᱠᱩᱠᱩ ᱠᱩᱠᱩ᱾ ᱠᱩᱠᱩ ᱠᱩᱠᱩ ᱠᱩᱠᱩ᱾ ᱦᱟᱨᱟ ᱞᱮᱠᱷᱟᱱ ᱜᱮ ᱪᱤᱠᱟᱹ ᱠᱩᱠᱩ ᱠᱩᱠᱩᱧ ᱵᱟᱲᱟᱭᱟ᱾ ᱞᱟᱹᱪᱩ ᱫᱟᱫᱟ ᱞᱮᱠᱟ᱾ ᱦᱳᱭ ᱫᱟᱫᱟ᱾ ᱫᱚᱞᱟᱝ ᱵᱚᱱᱫᱚ ᱠᱟᱜ ᱜᱮ ᱛᱮᱦᱮᱧ ᱫᱚ ᱱᱤᱱᱟᱹᱜ ᱠᱷᱟᱱ ᱜᱮ 15 ᱢᱤᱱᱤᱴ ᱢᱟᱱᱮ ᱟᱹᱰᱤ᱾ ᱯᱷᱳᱴᱳᱧ ᱧᱮᱞ ᱛᱟᱞᱟᱝᱟ᱾